ᱛᱮᱦᱮᱧ ᱫᱚ ᱯᱟᱹᱨᱥᱤ ᱯᱚᱦᱟ ᱯᱩᱛᱷᱤ ᱨᱮᱱᱟᱜ ᱛᱩᱨᱩᱭ ᱨᱤᱛᱩ ᱢᱤᱫ ᱫᱩᱨᱟᱹᱝ ᱠᱟᱱᱟ, ᱱᱚᱣᱟ ᱵᱚᱱ ᱧᱮᱞᱟ᱾ ᱯᱟᱹᱨᱥᱤ ᱯᱚᱦᱟ ᱯᱩᱛᱷᱤ ᱫᱚ ᱢᱤᱫ ᱮᱰᱩᱠᱮᱥᱚᱱ ᱥᱤᱞᱟᱵᱚᱥ ᱦᱚᱸ ᱠᱟᱱᱟ ᱟᱨ ᱱᱚᱣᱟ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱛᱩᱨᱩᱭ ᱨᱤᱛᱩ ᱫᱩᱨᱟᱹᱝ ᱨᱮ ᱪᱮᱫ ᱞᱮᱠᱟᱱ ᱠᱟᱛᱷᱟ ᱚᱞ ᱟᱬᱜᱚ ᱟᱠᱟᱱᱟ, ᱚᱱᱟ ᱱᱚᱰᱮ ᱵᱚᱱ ᱧᱮᱞᱟ᱾ ᱛᱩᱨᱩᱭ ᱨᱤᱛᱩ᱾ ᱵᱟᱵᱟᱨ ᱪᱟᱸᱫᱚ ᱨᱮᱭᱟᱜ ᱨᱤᱛ ᱢᱤᱫ ᱞᱮᱠᱟᱱ, ᱡᱟᱹ ᱨᱮᱭᱟᱜ ᱚᱨᱥᱚᱝ ᱦᱚᱸ ᱢᱤᱫ ᱞᱮᱠᱟᱱ, ᱵᱟᱵᱟᱨ ᱪᱟᱸᱫᱚ ᱨᱮᱭᱟᱜ ᱥᱟᱭ ᱫᱚ ᱚᱱᱟᱛᱮ ᱟᱨᱦᱚᱸ ᱧᱩᱛᱩᱢ ᱟᱠᱟᱱ ᱨᱤᱛᱩ ᱢᱮᱱᱛᱮ᱾ ᱯᱩᱥ ᱟᱨ ᱢᱟᱜᱽ ᱠᱤᱱ ᱫᱚ ᱨᱟᱵᱟᱝ ᱨᱤᱛᱩ, ᱨᱟᱵᱟᱝ ᱥᱟᱹᱨᱫᱤ ᱧᱤᱫᱟᱹ ᱥᱤᱥᱤᱨ ᱧᱩᱨᱩᱜ, ᱦᱩᱲᱩ ᱮᱱᱚᱜ ᱦᱩᱭᱩᱜ, ᱠᱷᱚᱫ ᱠᱚ ᱥᱟᱢᱴᱟᱜ, ᱡᱚᱢᱟᱜ ᱠᱚᱫᱚ ᱩᱱᱫᱚ ᱵᱟᱭ ᱱᱟᱦᱮᱫᱚᱜ᱾ ᱯᱷᱟᱹᱜᱩᱱ ᱟᱨ ᱪᱟᱹᱛ ᱠᱤᱱ ᱫᱚ ᱱᱤᱨᱚᱱ ᱨᱤᱛᱩ, ᱚᱦᱚᱨ ᱱᱤᱨᱚᱱᱚᱜ, ᱢᱚᱜᱚᱭ ᱦᱚᱭ ᱦᱤᱡᱩᱜ, ᱫᱟᱨᱮ ᱞᱟᱨᱮ ᱠᱚᱨᱮ ᱵᱟᱦᱟ ᱵᱟᱲᱟᱜ, ᱞᱟᱥᱟᱬᱦᱮᱫ ᱜᱮ ᱵᱟᱦᱟ ᱵᱚᱸᱜᱟ ᱦᱩᱭᱩᱜ᱾ ᱵᱟᱹᱭᱥᱟᱹᱛ ᱟᱨ ᱡᱷᱮᱸᱴ ᱠᱤᱱ ᱫᱚ ᱥᱤᱛᱩᱝ ᱨᱤᱛᱩ, ᱥᱤᱛᱩᱝ ᱥᱟᱹᱨᱫᱤ, ᱩᱲᱩᱢ ᱯᱩᱴᱩᱢ ᱥᱤᱛᱩᱝ, ᱢᱤᱢᱤᱫ ᱫᱤᱱ ᱫᱚ ᱦᱚᱭ ᱫᱟᱜ ᱦᱚᱸ ᱦᱤᱡᱩᱜ, ᱥᱤᱭᱩᱜ ᱛᱟᱠᱚᱜ ᱦᱩᱲᱩ ᱮᱨᱚᱜ ᱞᱟᱜᱚᱜ᱾ ᱟᱥᱟᱲ ᱟᱨ ᱥᱟᱱ ᱠᱤᱱ ᱫᱚ ᱡᱟᱹᱯᱩᱫ ᱨᱤᱛᱩ, ᱡᱟᱹᱯᱩᱫ ᱥᱟᱹᱨᱫᱤ ᱫᱟᱜ ᱫᱚ ᱜᱷᱟᱱᱮ ᱦᱤᱡᱩᱜ, ᱵᱟᱹᱫᱽ ᱵᱟᱹᱭᱦᱟᱹᱲ ᱜᱚᱴᱟ ᱯᱟᱲᱟ ᱫᱟᱜᱚᱜ, ᱦᱩᱲᱩ ᱠᱚ ᱠᱟᱰᱷᱟᱱ ᱟᱨ ᱨᱚᱦᱚᱭ ᱞᱟᱜᱚᱜ᱾ ᱵᱷᱟᱫᱚᱨ ᱫᱟᱸᱥᱟᱭ ᱠᱤᱱ ᱫᱚ ᱦᱮᱢᱟᱞ ᱨᱤᱛᱩ, ᱚᱛ ᱦᱮᱢᱟᱞᱚᱜ, ᱥᱮᱨᱢᱟ ᱨᱟᱞᱟᱜᱚᱜ, ᱦᱩᱲᱩ ᱫᱟᱨᱮ ᱠᱚ ᱦᱟᱹᱨᱭᱟᱹᱲ ᱜᱮ, ᱚᱛ ᱥᱮᱨᱢᱟ ᱜᱚᱴᱟ ᱜᱮ ᱧᱮᱞᱚᱜ ᱢᱚᱡᱽ ᱜᱮ᱾ ᱥᱚᱦᱨᱟᱭ ᱟᱸᱜᱷᱟᱬ ᱠᱤᱱ ᱫᱚ ᱦᱟᱣᱮᱫ ᱨᱤᱛᱩ, ᱚᱛ ᱦᱟᱣᱮᱫᱚᱜ, ᱦᱩᱲᱩ ᱜᱮᱞᱮ ᱞᱤᱰᱩᱜ, ᱤᱨᱚᱜ ᱞᱟᱜᱚᱜ ᱟᱫᱚ ᱨᱟᱹᱥᱠᱟᱹ ᱪᱚᱦᱞᱟᱵ, ᱦᱮᱥᱮᱡ ᱥᱮᱠᱮᱡ ᱥᱚᱦᱨᱟᱭ ᱢᱟᱲᱟᱝ ᱦᱩᱭᱩᱜ᱾ ᱱᱚᱜᱼᱚ ᱱᱚᱝᱠᱟ ᱱᱚᱣᱟ ᱛᱩᱨᱩᱭ ᱨᱤᱛᱩ ᱨᱮᱱᱟᱜ ᱫᱩᱨᱟᱹᱝ ᱨᱮ ᱚᱞ ᱟᱠᱟᱱᱟ᱾ ᱱᱚᱣᱟ ᱡᱩᱫᱤ ᱟᱵᱚ ᱵᱚᱱ ᱯᱟᱲᱦᱟᱣᱟ, ᱯᱟᱲᱦᱟᱣ ᱠᱟᱛᱮ ᱜᱮ ᱢᱤᱫ ᱫᱚ ᱱᱚᱣᱟ ᱨᱮᱱᱟᱜ ᱴᱷᱟᱹᱣᱠᱟᱹ ᱥᱟᱺᱦᱤᱡ ᱢᱮᱱᱮᱛ ᱵᱚᱱ ᱵᱟᱲᱟᱭ ᱧᱟᱢ ᱫᱟᱲᱮᱭᱟᱜ ᱠᱟᱱᱟ᱾ ᱮᱱᱦᱚᱸ ᱡᱩᱫᱤ ᱚᱠᱚᱭ ᱠᱚ ᱵᱟᱝᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱨᱮᱱᱟᱜ ᱢᱤᱢᱤᱫ ᱠᱷᱚᱫ ᱱᱟᱥᱮ ᱱᱟᱥᱮᱧ ᱵᱩᱡᱷᱟᱹᱣ ᱟᱵᱚ ᱠᱟᱱᱟ᱾ ᱚᱱᱟ ᱦᱩᱭᱩᱜ ᱠᱟᱱᱟ ᱱᱚᱣᱟ ᱛᱩᱨᱩᱭ ᱨᱤᱛᱩ᱾ ᱟᱵᱚ ᱥᱮᱨᱢᱟ ᱨᱮ ᱢᱮᱱ ᱞᱮᱠᱷᱟᱱ ᱫᱚ 12 ᱪᱟᱸᱫᱚ ᱛᱟᱦᱮᱱ ᱠᱟᱱᱟ᱾ ᱟᱨ ᱡᱚᱛᱚ ᱵᱟᱵᱟᱨ ᱪᱟᱸᱫᱚ ᱨᱮᱱᱟᱜ ᱜᱩᱱ ᱫᱚ ᱢᱤᱫ ᱜᱮᱭᱟ᱾ ᱚᱱᱟᱜᱮ ᱚᱠᱟ ᱚᱠᱟ ᱪᱟᱸᱫᱚ ᱨᱮᱱᱟᱜ ᱜᱩᱱ ᱢᱤᱫ ᱜᱮᱭᱟ, ᱡᱟᱦᱟᱸ ᱠᱷᱟᱹᱛᱤᱨ ᱛᱮ ᱵᱟᱨᱭᱟ ᱪᱟᱸᱫᱚ ᱫᱚ ᱢᱤᱫᱴᱟᱝ ᱨᱤᱛᱩ ᱢᱮᱱᱛᱮ ᱢᱮᱱ ᱟᱠᱟᱱᱟ, ᱟᱨ ᱚᱠᱟ ᱚᱠᱟ ᱪᱟᱸᱫᱚ ᱫᱚ ᱚᱠᱟ ᱨᱤᱛᱩ ᱢᱮᱱᱛᱮ ᱢᱮᱱ ᱟᱠᱟᱱᱟ, ᱚᱱᱟᱜᱮ ᱱᱚᱰᱮ ᱜᱩᱨᱩ ᱜᱚᱢᱠᱮᱭ ᱞᱟᱹᱭ ᱥᱚᱫᱚᱨ ᱟᱠᱟᱫᱼᱟ᱾ ᱱᱚᱰᱮ ᱵᱚᱱ ᱧᱮᱞᱟ, ᱵᱟᱵᱟᱨ ᱪᱟᱸᱫᱚ ᱨᱮᱭᱟᱜ ᱨᱤᱛ ᱢᱤᱫ ᱞᱮᱠᱟᱱ᱾ ᱱᱚᱰᱮ ᱪᱮᱫ ᱮ ᱞᱟᱹᱭᱮᱜᱼᱟ? ᱡᱮ ᱵᱟᱨᱭᱟ ᱵᱟᱨᱭᱟ ᱪᱟᱸᱫᱚ ᱨᱮᱭᱟᱜ ᱨᱤᱛ ᱥᱮ ᱜᱩᱱ ᱫᱚ ᱢᱤᱫ ᱞᱮᱠᱟᱱ ᱜᱮᱭᱟ, ᱡᱟᱹ ᱨᱮᱭᱟᱜ ᱚᱨᱥᱚᱝ ᱦᱚᱸ ᱢᱤᱫ ᱞᱮᱠᱟᱱ ᱜᱮᱭᱟ᱾ ᱵᱟᱨᱭᱟ ᱪᱟᱸᱫᱚ ᱨᱮᱭᱟᱜ ᱜᱩᱱ ᱢᱤᱫ ᱞᱮᱠᱟᱱᱟ, ᱚᱱᱟ ᱞᱮᱠᱟᱜᱮ ᱡᱟᱹ ᱥᱮ ᱥᱤᱨᱡᱚᱱ ᱨᱮᱱᱟᱜ ᱚᱨᱥᱚᱝ ᱦᱚᱸ ᱢᱤᱫ ᱞᱮᱠᱟᱱ ᱜᱮᱭᱟ, ᱚᱱᱟ ᱵᱟᱨᱭᱟ ᱪᱟᱸᱫᱚ ᱨᱮᱭᱟᱜ ᱫᱚ᱾ ᱵᱟᱵᱟᱨ ᱪᱟᱸᱫᱚ ᱨᱮᱭᱟᱜ ᱥᱟᱭ ᱫᱚ ᱚᱱᱟᱛᱮ ᱟᱨᱦᱚᱸ ᱧᱩᱛᱩᱢ ᱟᱠᱟᱱ ᱨᱤᱛᱩ ᱢᱮᱱᱛᱮ᱾ ᱚᱱᱟᱛᱮ ᱚᱱᱮ ᱡᱮ ᱵᱟᱨᱭᱟ ᱪᱟᱸᱫᱚ ᱨᱮᱭᱟᱜ ᱨᱤᱛ ᱥᱮ ᱜᱩᱱ ᱫᱚ ᱢᱤᱫ ᱞᱮᱠᱟᱱ ᱜᱮᱭᱟ, ᱚᱱᱟ ᱠᱷᱟᱹᱛᱤᱨ ᱛᱮ ᱚᱱᱟ ᱵᱟᱨᱭᱟ ᱪᱟᱸᱫᱚ ᱫᱚ ᱟᱨᱦᱚᱸ ᱨᱤᱛᱩ ᱢᱮᱱᱛᱮ ᱧᱩᱛᱩᱢ ᱟᱠᱟᱱᱟ᱾ ᱯᱩᱥ ᱟᱨ ᱢᱟᱜᱽ ᱠᱤᱱ ᱫᱚ ᱨᱟᱵᱟᱝ ᱨᱤᱛᱩ᱾ ᱱᱚᱰᱮ ᱪᱮᱫ ᱮ ᱞᱟᱹᱭᱮᱜᱼᱟ? ᱯᱩᱥ ᱵᱚᱸᱜᱟ ᱟᱨ ᱢᱟᱜᱽ ᱵᱚᱸᱜᱟ, ᱱᱚᱣᱟ ᱵᱟᱨᱭᱟ ᱪᱟᱸᱫᱚ, ᱱᱚᱣᱟ ᱫᱚ ᱟᱵᱚ ᱱᱤᱭᱟᱹ ᱚᱠᱛᱚ ᱫᱚ ᱟᱵᱚ ᱨᱟᱵᱟᱝ ᱨᱤᱛᱩ ᱢᱮᱱᱛᱮ ᱵᱚᱱ ᱢᱮᱱᱮᱜᱼᱟ, ᱯᱩᱥ ᱟᱨ ᱢᱟᱜᱽ ᱪᱟᱸᱫᱚ ᱠᱤᱱ ᱫᱚ᱾ ᱨᱟᱵᱟᱝ ᱥᱟᱹᱨᱫᱤ ᱧᱤᱫᱟᱹ ᱥᱤᱥᱤᱨ ᱧᱩᱨᱩᱜ᱾ ᱱᱚᱣᱟ ᱚᱠᱛᱚ ᱫᱚ ᱪᱮᱫ ᱪᱤᱠᱟᱹᱜᱼᱟ? ᱨᱟᱵᱟᱝ ᱥᱟᱹᱨᱫᱤᱜᱼᱟ, ᱧᱤᱫᱟᱹ ᱵᱮᱲᱟ ᱥᱤᱥᱤᱨ ᱧᱩᱨᱩᱜᱼᱟ᱾ ᱦᱩᱲᱩ ᱮᱱᱚᱜ ᱦᱩᱭᱩᱜ, ᱠᱷᱚᱛ ᱠᱚ ᱥᱟᱢᱴᱟᱜ, ᱡᱚᱢᱟᱜ ᱠᱚᱫᱚ ᱩᱱᱫᱚ ᱵᱟᱭ ᱱᱟᱦᱮᱫᱚᱜ᱾ ᱱᱚᱣᱟ ᱵᱮᱲᱟ ᱨᱮᱫᱚ ᱪᱮᱫ ᱪᱤᱠᱟᱹᱜᱼᱟ? ᱡᱮ ᱦᱩᱲᱩ ᱮᱱᱚᱜᱼᱟ, ᱦᱩᱲᱩ ᱠᱚ ᱟᱵᱚ ᱡᱟ ᱥᱟᱢᱴᱟᱣ ᱠᱟᱛᱮ ᱚᱱᱟ ᱵᱚᱱ ᱮᱱᱟ, ᱟᱨ ᱠᱷᱚᱛ ᱠᱚᱵᱚ ᱥᱟᱢᱴᱟᱣᱟ, ᱚᱱᱟ ᱵᱮᱲᱟ ᱨᱮᱫᱚ ᱡᱚᱢᱟᱜ ᱠᱚᱫᱚ ᱵᱟᱵᱚ ᱦᱟᱨᱠᱮᱛᱚᱜᱼᱟ᱾ ᱤᱱᱟᱹ ᱛᱟᱭᱚᱢ ᱪᱮᱫ ᱮ ᱞᱟᱹᱭᱮᱜᱼᱟ? ᱯᱷᱟᱹᱜᱩᱱ ᱟᱨ ᱪᱟᱹᱛ ᱠᱤᱱ ᱫᱚ ᱱᱤᱨᱚᱱ ᱨᱤᱛᱩ᱾ ᱯᱷᱟᱹᱜᱩᱱ ᱵᱚᱸᱜᱟ ᱟᱨ ᱪᱟᱹᱛ ᱵᱚᱸᱜᱟ, ᱱᱚᱣᱟ ᱵᱟᱨᱭᱟ ᱪᱟᱸᱫᱚ ᱥᱮ ᱵᱚᱸᱜᱟ ᱫᱚ, ᱱᱚᱣᱟ ᱫᱚ ᱟᱵᱚ ᱫᱚ ᱱᱤᱨᱚᱱ ᱨᱤᱛᱩ ᱢᱮᱱᱛᱮ ᱵᱚᱱ ᱢᱮᱛᱟᱜ ᱠᱟᱱᱟ᱾ ᱪᱮᱫᱟᱜ? ᱚᱦᱚᱨ ᱱᱤᱨᱚᱱᱚᱜ ᱢᱚᱜᱚᱭ ᱦᱚᱭ ᱦᱤᱡᱩᱜ, ᱢᱮᱱᱮᱛ ᱫᱚ ᱚᱦᱚᱨ ᱥᱮ ᱮᱱᱵᱷᱟᱨᱢᱮᱱᱴ ᱫᱚ ᱟᱹᱰᱤ ᱱᱤᱨᱚᱱ ᱜᱮ ᱛᱟᱦᱮᱱᱟ᱾ ᱚᱱᱟ ᱵᱮᱲᱟ ᱨᱮᱫᱚ ᱢᱚᱜᱚᱭ ᱢᱚᱜᱚᱭ ᱢᱟᱱᱮᱛ ᱫᱚ ᱦᱤᱸᱥᱤᱫ ᱦᱚᱭ ᱦᱤᱡᱩᱜᱼᱟ᱾ ᱫᱟᱨᱮ ᱞᱟᱨᱮ ᱠᱚᱨᱮ ᱵᱟᱦᱟ ᱵᱟᱲᱟᱜ, ᱚᱱᱟ ᱚᱠᱛᱚ ᱨᱮᱫᱚ ᱫᱟᱨᱮ ᱠᱚᱨᱮ, ᱫᱟᱨᱮ ᱱᱟᱹᱲᱤ ᱠᱚᱨᱮ ᱵᱟᱦᱟ ᱵᱟᱲᱟᱜᱼᱟ, ᱵᱟᱦᱟᱜᱼᱟ᱾ ᱞᱟᱥᱟᱬᱦᱮᱫ ᱜᱮ ᱵᱟᱦᱟ ᱵᱚᱸᱜᱟ ᱦᱩᱭᱩᱜ᱾ ᱚᱱᱟ ᱡᱮ ᱯᱷᱟᱹᱜᱩᱱ ᱟᱨ ᱪᱟᱹᱛ ᱵᱚᱸᱜᱟ ᱡᱟᱦᱟᱸ ᱱᱤᱨᱚᱱ ᱨᱤᱛᱩ, ᱱᱚᱣᱟ ᱚᱠᱛᱚ ᱨᱮᱜᱮ ᱵᱟᱦᱟ ᱠᱚ ᱵᱟᱦᱟᱜᱼᱟ ᱟᱨ ᱞᱟᱥᱟᱬᱦᱮᱫ ᱜᱮ ᱵᱟᱦᱟ ᱵᱚᱸᱜᱟ ᱦᱩᱭᱩᱜᱼᱟ ᱢᱮᱱᱛᱮ ᱱᱚᱰᱮ ᱢᱮᱱ ᱟᱠᱟᱫᱼᱟ᱾ ᱵᱟᱹᱭᱥᱟᱹᱛ ᱟᱨ ᱡᱷᱮᱸᱴ ᱠᱤᱱ ᱫᱚ ᱥᱤᱛᱩᱝ ᱨᱤᱛᱩ᱾ ᱵᱟᱹᱭᱥᱟᱹᱛ ᱟᱨ ᱡᱷᱮᱸᱴ ᱵᱚᱸᱜᱟ ᱠᱤᱱ, ᱱᱚᱣᱟ ᱵᱟᱨᱭᱟ ᱵᱚᱸᱜᱟ ᱥᱮ ᱵᱟᱨᱭᱟ ᱪᱟᱸᱫᱚ, ᱱᱚᱣᱟ ᱠᱤᱱ ᱫᱚ ᱥᱤᱛᱩᱝ ᱨᱤᱛᱩ ᱢᱮᱱᱛᱮ ᱵᱚᱱ ᱢᱮᱛᱟᱜ ᱠᱟᱱᱟ᱾ ᱚᱱᱟ ᱚᱠᱛᱚ ᱨᱮᱫᱚ ᱥᱤᱛᱩᱝᱟ᱾ ᱥᱤᱛᱩᱝ ᱥᱟᱹᱨᱫᱤ ᱩᱲᱩᱢ ᱯᱩᱴᱩᱝ ᱥᱤᱛᱩᱝ᱾ ᱚᱱᱟ ᱚᱠᱛᱚ ᱨᱮᱫᱚ ᱚᱱᱠᱟ ᱥᱤᱛᱩᱝ ᱥᱟᱹᱨᱫᱤᱜᱼᱟ, ᱩᱲᱩᱢ ᱯᱩᱴᱩᱢ ᱥᱤᱛᱩᱝᱟ, ᱢᱮᱱᱮᱛ ᱫᱚ ᱟᱹᱰᱤ ᱵᱟᱹᱲᱛᱤ ᱥᱤᱛᱩᱝᱟ᱾ ᱢᱤᱢᱤᱫ ᱫᱤᱱ ᱫᱚ ᱦᱚᱭ ᱫᱟᱜ ᱦᱚᱸ ᱦᱤᱡᱩᱜ᱾ ᱥᱤᱛᱩᱝᱟᱭ, ᱥᱤᱛᱩᱝ ᱥᱟᱶ ᱥᱟᱶᱛᱮ ᱢᱤᱢᱤᱫ ᱫᱤᱱ ᱫᱚ ᱦᱚᱭ ᱫᱟᱜ ᱦᱚᱸ ᱦᱤᱡᱩᱜᱼᱟ᱾ ᱥᱤᱭᱳᱜ ᱛᱟᱠᱚᱜ ᱦᱩᱲᱩ ᱮᱨᱚᱜ ᱞᱟᱜᱚᱜ᱾ ᱥᱤᱛᱩᱝᱟᱭ, ᱥᱤᱛᱩᱝ ᱛᱟᱭᱚᱢ ᱫᱟᱜ ᱦᱚᱸ ᱢᱤᱢᱤᱫ ᱫᱤᱱᱮ ᱫᱟᱜ ᱠᱷᱟᱹᱛᱤᱨ ᱛᱮ ᱚᱱᱟ ᱚᱠᱛᱚ ᱨᱮᱫᱚ ᱪᱮᱫ ᱪᱤᱠᱟᱹᱜᱼᱟ? ᱥᱤᱭᱳᱜ ᱛᱟᱠᱚᱜᱼᱟ, ᱥᱤᱭᱳᱜ ᱜᱟᱱᱚᱜᱼᱟ ᱟᱨ ᱦᱩᱲᱩ ᱮᱨᱚᱜ ᱦᱚᱸ ᱞᱟᱜᱚᱜᱼᱟ᱾ ᱟᱥᱟᱲ ᱟᱨ ᱥᱟᱱ ᱠᱤᱱ ᱫᱚ ᱡᱟᱹᱯᱩᱫ ᱨᱤᱛᱩ᱾ ᱱᱚᱰᱮ ᱪᱮᱫ ᱮ ᱞᱟᱹᱭᱮᱜᱼᱟ ᱡᱮ ᱟᱥᱟᱲ ᱵᱚᱸᱜᱟ ᱟᱨ ᱥᱟᱱ ᱵᱚᱸᱜᱟ, ᱱᱚᱣᱟ ᱵᱟᱨᱭᱟ ᱵᱚᱸᱜᱟ ᱫᱚ ᱟᱵᱚ ᱡᱟᱹᱯᱩᱫ ᱨᱤᱛᱩ ᱵᱚᱱ ᱢᱮᱛᱟᱜ ᱠᱟᱱᱟ, ᱪᱮᱫᱟᱜ ᱥᱮ ᱚᱱᱟ ᱵᱟᱨᱭᱟ ᱵᱚᱸᱜᱟ ᱨᱮᱱᱟᱜ ᱜᱩᱱ ᱥᱮ ᱨᱤᱛ ᱫᱚ ᱢᱤᱫ ᱞᱮᱠᱟᱱ ᱜᱮᱭᱟ᱾ ᱚᱱᱟ ᱵᱟᱨᱭᱟ ᱪᱟᱸᱫᱚ ᱨᱮᱫᱚ ᱫᱟᱜᱟᱭ, ᱫᱟᱜ ᱮ ᱡᱟᱹᱲᱤᱭᱟ, ᱚᱱᱟ ᱠᱷᱟᱹᱛᱤᱨ ᱛᱮ ᱚᱱᱟ ᱫᱚ ᱟᱵᱚ ᱫᱚ ᱡᱟᱹᱯᱩᱫ ᱨᱤᱛᱩ ᱢᱮᱱᱛᱮ ᱵᱚᱱ ᱢᱮᱛᱟᱜ ᱠᱟᱱᱟ᱾ ᱡᱟᱹᱯᱩᱫ ᱢᱮᱱᱮᱛ ᱫᱚ ᱫᱟᱜ ᱡᱟᱹᱲᱤ᱾ ᱡᱟᱹᱯᱩᱫ ᱥᱟᱹᱨᱫᱤ ᱫᱟᱜ ᱫᱚ ᱜᱷᱟᱱᱮ ᱦᱤᱡᱩᱜ, ᱵᱟᱹᱫᱽ ᱵᱟᱹᱭᱦᱟᱹᱲ ᱜᱚᱴᱟ ᱯᱟᱲᱟ ᱫᱟᱜᱚᱜ᱾ ᱪᱮᱫ ᱮ ᱞᱟᱹᱭᱮᱜᱼᱟ? ᱚᱱᱟ ᱚᱠᱛᱚ ᱨᱮᱫᱚ ᱚᱱᱟ ᱟᱥᱟᱲ ᱟᱨ ᱥᱟᱱ ᱵᱚᱸᱜᱟ ᱥᱮ ᱡᱟᱹᱯᱩᱫ ᱨᱤᱛᱩ ᱨᱮᱫᱚ ᱡᱟᱹᱯᱩᱫ ᱥᱟᱹᱨᱫᱤᱜᱼᱟ, ᱡᱟᱹᱯᱩᱫ ᱟᱹᱰᱤ ᱵᱟᱹᱲᱛᱤ ᱡᱟᱹᱯᱩᱫᱟᱭ ᱥᱮ ᱟᱹᱰᱤ ᱵᱟᱹᱲᱛᱤ ᱫᱟᱜᱟᱭ, ᱜᱷᱟᱱᱮ ᱜᱷᱟᱱᱮ ᱫᱟᱜ ᱦᱤᱡᱩᱜᱼᱟ, ᱵᱟᱹᱫᱽ ᱵᱟᱹᱭᱦᱟᱹᱲ ᱜᱚᱴᱟ ᱯᱟᱲᱟ ᱫᱟᱜᱚᱜᱼᱟ, ᱢᱟᱱᱮ ᱛᱚ ᱫᱟᱜ ᱛᱮ ᱞᱟᱞᱮ ᱪᱟᱯᱮ ᱯᱮᱨᱮᱡᱚᱜᱼᱟ᱾ ᱦᱩᱲᱩ ᱠᱚ ᱠᱟᱰᱷᱟᱱ ᱟᱨ ᱨᱚᱦᱚᱭ ᱞᱟᱜᱚᱜ᱾ ᱜᱚᱴᱟ ᱵᱟᱹᱫᱽ ᱵᱟᱹᱭᱦᱟᱹᱲ ᱨᱮ ᱦᱩᱲᱩ ᱵᱚᱱ ᱪᱟᱥ ᱠᱟᱜᱼᱟ ᱟᱨ ᱚᱱᱟ ᱚᱠᱛᱚ ᱨᱮ ᱵᱟᱹᱫᱽ ᱵᱟᱹᱭᱦᱟᱹᱲ ᱠᱚ ᱫᱟᱜ ᱛᱮ ᱯᱮᱨᱮᱡ ᱠᱚᱜ ᱠᱷᱟᱹᱛᱤᱨ ᱛᱮ ᱚᱱᱟ ᱚᱠᱛᱚ ᱨᱮᱫᱚ ᱦᱩᱲᱩ ᱠᱟᱰᱷᱟᱱ ᱟᱨ ᱨᱚᱦᱚᱭ ᱮᱢᱟᱱ ᱠᱚ ᱞᱟᱜᱚᱜᱼᱟ ᱥᱮ ᱜᱟᱱᱚᱜᱼᱟ ᱢᱮᱱᱛᱮᱭ ᱢᱮᱱᱮᱜᱼᱟ᱾ ᱵᱷᱟᱫᱚᱨ ᱫᱟᱸᱥᱟᱭ ᱠᱤᱱ ᱫᱚ ᱦᱮᱢᱟᱞ ᱨᱤᱛᱩ᱾ ᱱᱚᱰᱮ ᱵᱟᱨᱭᱟ ᱪᱟᱸᱫᱚ, ᱵᱷᱟᱫᱚᱨ ᱟᱨ ᱫᱟᱸᱥᱟᱭ, ᱱᱚᱣᱟ ᱵᱟᱨᱭᱟ ᱪᱟᱸᱫᱚ ᱫᱚ ᱦᱮᱢᱟᱞ ᱨᱤᱛᱩ ᱢᱮᱱᱛᱮ ᱵᱚᱱ ᱢᱮᱛᱟᱜ ᱠᱟᱱᱟ, ᱪᱮᱫᱟᱜ ᱥᱮ ᱱᱚᱣᱟ ᱵᱟᱨᱭᱟ ᱪᱟᱸᱫᱚ ᱨᱮᱱᱟᱜ ᱜᱩᱱ ᱥᱮ ᱨᱤᱛ ᱢᱤᱫ ᱞᱮᱠᱟᱱ ᱜᱮᱭᱟ᱾ ᱚᱱᱟ ᱚᱠᱛᱚ ᱨᱮᱫᱚ ᱦᱮᱢᱟᱞ ᱜᱮ ᱟᱹᱭᱠᱟᱹᱜᱼᱟ, ᱚᱱᱟ ᱠᱷᱟᱹᱛᱤᱨ ᱛᱮ ᱚᱱᱟ ᱫᱚ ᱦᱮᱢᱟᱞ ᱨᱤᱛᱩ ᱢᱮᱱᱛᱮ ᱵᱚᱱ ᱢᱮᱛᱟᱜ ᱠᱟᱱᱟ᱾ ᱚᱛ ᱦᱮᱢᱟᱞᱚᱜ, ᱥᱮᱨᱢᱟ ᱨᱟᱞᱟᱜᱚᱜ᱾ ᱚᱛ ᱦᱮᱢᱟᱞ ᱜᱮ ᱟᱹᱭᱠᱟᱹᱜᱼᱟ ᱟᱨ ᱥᱮᱨᱢᱟ ᱨᱟᱞᱟᱜᱚᱜ ᱢᱮᱱᱛᱮ ᱫᱚ ᱥᱮᱨᱢᱟ ᱟᱹᱰᱤ ᱨᱟᱹᱭᱞᱟᱹ ᱯᱷᱟᱹᱭᱞᱟᱹ, ᱟᱹᱰᱤ ᱥᱟᱯᱷᱟ ᱧᱮᱞᱚᱜᱼᱟ᱾ ᱦᱩᱲᱩ ᱫᱟᱨᱮ ᱠᱚ ᱦᱟᱹᱨᱭᱟᱹᱲ ᱜᱮ, ᱚᱛ ᱥᱮᱨᱢᱟ ᱜᱚᱴᱟ ᱜᱮ ᱧᱮᱞᱚᱜ ᱢᱚᱡᱽ ᱜᱮ᱾ ᱚᱛ ᱦᱮᱢᱟᱞ ᱠᱚᱜᱼᱟ, ᱥᱮᱨᱢᱟ ᱦᱚᱸ ᱟᱹᱰᱤ ᱱᱟᱯᱟᱭ ᱥᱟᱯᱷᱟ ᱜᱮ ᱯᱷᱟᱨᱪᱟ ᱜᱮ ᱧᱮᱞᱚᱜᱼᱟ᱾ ᱦᱩᱲᱩ ᱫᱟᱨᱮ ᱠᱚᱜᱼᱟ ᱦᱟᱹᱨᱭᱟᱹᱲ ᱜᱮ᱾ ᱟᱫᱚ ᱱᱚᱜᱼᱚ ᱱᱚᱝᱠᱟ ᱚᱛ ᱥᱮᱨᱢᱟ ᱜᱚᱴᱟ ᱯᱟᱲᱟ ᱜᱮ ᱟᱹᱰᱤ ᱢᱚᱡᱽ ᱜᱮ ᱧᱮᱞᱚᱜᱼᱟ᱾ ᱪᱮᱫ ᱨᱤᱛᱩ ᱨᱮ? ᱦᱮᱢᱟᱞ ᱨᱤᱛᱩ ᱨᱮ, ᱵᱷᱟᱫᱚᱨ ᱟᱨ ᱫᱟᱸᱥᱟᱭ ᱵᱚᱸᱜᱟ ᱨᱮ, ᱡᱟᱦᱟᱸ ᱫᱚ ᱱᱟᱜ ᱦᱮᱢᱟᱞ ᱨᱤᱛᱩ ᱵᱚᱱ ᱢᱮᱛᱟᱜ ᱠᱟᱱᱟ, ᱚᱱᱟᱨᱮ᱾ ᱤᱱᱟᱹ ᱛᱟᱭᱚᱢ ᱥᱚᱦᱨᱟᱭ ᱟᱸᱜᱷᱟᱬ ᱠᱤᱱ ᱫᱚ ᱦᱟᱣᱮᱫ ᱨᱤᱛᱩ᱾ ᱱᱚᱰᱮ ᱪᱮᱫ ᱮ ᱞᱟᱹᱭᱮᱜᱼᱟ? ᱡᱮ ᱥᱚᱦᱨᱟᱭ ᱵᱚᱸᱜᱟ ᱟᱨ ᱟᱸᱜᱷᱟᱬ ᱵᱚᱸᱜᱟ ᱠᱤᱱ ᱫᱚ, ᱱᱚᱣᱟ ᱠᱤᱱ ᱫᱚ ᱦᱟᱣᱮᱫ ᱨᱤᱛᱩ ᱠᱟᱱᱟ᱾ ᱪᱮᱫᱟᱜ ᱥᱮ ᱩᱱ ᱡᱚᱦᱚᱜ ᱫᱚ ᱚᱛ ᱦᱟᱣᱮᱫᱚᱜ ᱦᱩᱲᱩ ᱜᱮᱞᱮ ᱞᱤᱰᱩᱜ, ᱚᱛ ᱦᱟᱣᱮᱫ ᱠᱚᱜᱼᱟ ᱟᱨ ᱚᱱᱟ ᱚᱠᱛᱚ ᱨᱮᱫᱚ ᱦᱩᱲᱩ ᱜᱮᱞᱮ ᱞᱤᱰᱩᱜ, ᱢᱮᱱᱮᱫ ᱫᱚ ᱦᱩᱲᱩ ᱜᱮᱞᱮ ᱠᱟᱛᱮ ᱞᱤᱰᱩᱨ ᱠᱚᱜᱼᱟ᱾ ᱚᱱᱟᱨᱮ ᱛᱚᱣᱟ ᱯᱮᱨᱮᱡ ᱠᱚᱜᱼᱟ, ᱛᱚᱣᱟ ᱯᱮᱨᱮᱡ ᱠᱟᱛᱮ ᱚᱱᱟ ᱵᱤᱞᱤ ᱦᱤᱡᱩᱜᱼᱟ ᱥᱚᱦᱨᱟᱭ ᱟᱸᱜᱷᱟᱬ ᱵᱚᱸᱜᱟ ᱠᱤᱱ ᱨᱮᱫᱚ ᱥᱮ ᱦᱟᱣᱮᱫ ᱨᱤᱛᱩ ᱨᱮᱫᱚ᱾ ᱚᱱᱟ ᱚᱠᱛᱚ ᱨᱮᱫᱚ ᱪᱮᱫ ᱞᱮᱠᱟ? ᱤᱨᱚᱜ ᱞᱟᱜᱚᱜ ᱟᱫᱚ ᱨᱟᱹᱥᱠᱟᱹ ᱪᱚᱦᱞᱟᱯ᱾ ᱦᱩᱲᱩ ᱠᱚ ᱜᱮᱞᱮ ᱠᱚᱜᱼᱟ, ᱵᱤᱞᱤ ᱠᱚᱜᱼᱟ, ᱚᱱᱟ ᱚᱠᱛᱚ ᱨᱮᱫᱚ ᱤᱨᱚᱜ ᱞᱟᱜᱚᱜᱼᱟ, ᱢᱟᱱᱮ ᱛᱚ ᱤᱨᱚᱜ ᱚᱠᱛᱚ ᱥᱮᱴᱮᱨ ᱠᱚᱜᱼᱟ, ᱦᱩᱲᱩ ᱠᱚ ᱤᱨ ᱜᱟᱱ ᱠᱚᱜᱼᱟ, ᱵᱤᱞᱤ ᱠᱚᱜᱼᱟ᱾ ᱟᱫᱚ ᱢᱚᱱᱮ ᱡᱤᱣᱤ ᱨᱮ ᱟᱹᱰᱤ ᱜᱮ ᱨᱟᱹᱥᱠᱟᱹ ᱵᱚᱱ ᱵᱩᱡᱷᱟᱹᱣᱟ, ᱨᱟᱹᱥᱠᱟᱹ ᱪᱚᱦᱞᱟᱯ, ᱨᱟᱹᱥᱠᱟᱹ ᱵᱚᱱ ᱵᱩᱡᱷᱟᱹᱣᱟ᱾ ᱪᱮᱫᱟᱜ ᱥᱮ ᱦᱩᱲᱩ ᱵᱤᱞᱤ ᱠᱚᱜᱼᱟ, ᱦᱩᱲᱩ ᱵᱚᱱ ᱤᱨᱟ ᱟᱨ ᱚᱲᱟᱜ ᱨᱮ ᱡᱚᱢᱟᱜ ᱧᱩᱣᱟᱜ ᱟᱱᱮᱡ ᱫᱷᱟᱱᱮᱡ ᱛᱟᱦᱮᱱᱟ, ᱡᱟᱦᱟᱸ ᱠᱷᱟᱹᱛᱤᱨ ᱛᱮ ᱨᱟᱹᱥᱠᱟᱹ ᱟᱹᱭᱠᱟᱹᱜᱼᱟ᱾ ᱦᱮᱥᱮᱡ ᱥᱮᱠᱮᱡ ᱥᱚᱦᱨᱟᱭ ᱢᱟᱲᱟᱝ ᱦᱤᱡᱩᱜ᱾ ᱤᱱᱟᱹ ᱛᱟᱭᱚᱢ ᱫᱚ ᱥᱚᱦᱨᱟᱭ ᱵᱚᱸᱜᱟ ᱨᱮᱫᱚ ᱢᱤᱫ ᱯᱟᱨᱟᱵᱽ, ᱡᱟᱦᱟᱸ ᱫᱚ ᱟᱵᱚ ᱥᱚᱦᱨᱟᱭ ᱯᱟᱨᱟᱵᱽ ᱢᱮᱱᱛᱮ ᱵᱚᱱ ᱢᱮᱛᱟᱜ ᱠᱟᱱᱟ, ᱥᱚᱦᱨᱟᱭ, ᱚᱱᱟ ᱦᱮᱥᱮᱡ ᱥᱮᱠᱮᱡ ᱥᱚᱦᱨᱟᱭ ᱦᱚᱸ ᱫᱟᱨᱟᱭ ᱦᱤᱡᱩᱜᱼᱟ ᱥᱚᱦᱨᱟᱭ ᱟᱸᱜᱷᱟᱬ ᱵᱚᱸᱜᱟ ᱨᱮ, ᱡᱟᱦᱟᱸ ᱫᱚ ᱟᱵᱚ ᱦᱟᱣᱮᱫ ᱨᱤᱛᱩ ᱵᱚᱱ ᱢᱮᱛᱟᱜ ᱠᱟᱱᱟ᱾ ᱱᱚᱜᱼᱚᱭ ᱱᱚᱝᱠᱟ ᱱᱚᱰᱮ ᱡᱟᱦᱟᱸ ᱢᱤᱫᱴᱟᱝ ᱫᱩᱨᱟᱹᱝ ᱛᱩᱨᱩᱭ ᱨᱤᱛᱩ ᱢᱮᱱᱛᱮ ᱜᱩᱨᱩ ᱜᱚᱢᱠᱮ ᱚᱞ ᱟᱠᱟᱫ, ᱱᱚᱣᱟ ᱨᱮᱱᱟᱜ ᱠᱟᱛᱷᱟ ᱠᱚ ᱟᱹᱰᱤ ᱥᱟᱫᱟ ᱥᱤᱫᱟᱹ ᱜᱮᱭᱟ, ᱢᱤᱫ ᱫᱷᱟᱣ ᱵᱚᱱ ᱯᱟᱲᱦᱟᱣ ᱞᱮᱠᱷᱟᱱ ᱜᱮᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱱᱚᱰᱮ ᱡᱟᱦᱟᱸ ᱜᱮ ᱢᱤᱫᱴᱟᱝ ᱠᱷᱟᱴᱚ ᱢᱟᱪᱷᱟᱛᱮ ᱵᱩᱡᱷᱟᱹᱣ ᱟᱵᱚ ᱞᱟᱹᱜᱤᱫ ᱤᱧ ᱨᱤᱠᱟᱹ ᱠᱮᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾